ᱥᱟᱢᱟᱝ ᱨᱮᱧ ᱥᱮᱴᱮᱨ ᱮᱱᱟ ᱤᱧ ᱟᱦᱟᱞᱟ᱾ ᱛᱮᱦᱮᱧᱟᱜ ᱦᱮᱰᱞᱟᱭᱤᱱᱥ ᱠᱚᱫᱚ ᱦᱩᱭᱩᱜ ᱠᱟᱱᱟ᱾ ᱛᱩᱜᱟ ᱯᱮ ᱜᱚᱴᱟᱝ ᱯᱷᱳᱡᱽᱫᱟᱨᱤ ᱢᱟᱢᱞᱟ ᱨᱮ ᱡᱟᱯᱚᱲᱮ ᱛᱟᱦᱮᱸ ᱠᱟᱱᱟ, ᱮᱱᱛᱮ ᱨᱮᱦᱚᱸ ᱫᱤᱵᱽᱵᱤ ᱡᱤᱦᱚᱞ ᱵᱟᱦᱨᱮ ᱨᱮ ᱫᱟᱬᱟ ᱵᱟᱲᱟᱭᱮᱫ ᱛᱟᱦᱮᱱᱟ ᱜᱮᱝᱥᱴᱟᱨ ᱰᱚᱱ ᱵᱤᱠᱟᱥ ᱫᱩᱵᱮ᱾ ᱪᱤᱠᱟᱹ ᱞᱮᱠᱟᱛᱮ ᱱᱚᱝᱠᱟ ᱦᱩᱭ ᱫᱟᱲᱮᱭᱟᱜᱼᱟ? ᱚᱱᱟ ᱠᱩᱠᱞᱤ ᱜᱮᱭ ᱨᱟᱠᱟᱵ ᱠᱮᱫᱟ ᱥᱩᱯᱨᱤᱢ ᱠᱳᱨᱴ᱾ ᱱᱚᱣᱟ ᱜᱷᱚᱴᱚᱱᱟ ᱛᱮ ᱥᱟᱱᱟᱢ ᱯᱨᱚᱥᱟᱥᱚᱱᱤᱠ ᱵᱮᱵᱚᱥᱛᱷᱟ ᱜᱮ ᱵᱮᱨᱛᱷᱟ ᱟᱠᱟᱱᱟ ᱢᱮᱱᱛᱮ ᱢᱤᱫ ᱢᱟᱨᱮᱱ ᱵᱤᱪᱟᱹᱨᱤᱭᱟᱹ ᱟᱨ ᱢᱟᱨᱮᱱ ᱯᱩᱞᱤᱥ ᱟᱨᱟᱜ ᱱᱚᱡᱚᱨᱫᱟᱨᱤ ᱛᱮ ᱵᱤᱠᱟᱥ ᱫᱩᱵᱮ ᱮᱱᱠᱟᱣᱩᱱᱴᱟᱨ ᱛᱚᱫᱚᱱᱛᱚ ᱞᱟᱹᱭᱛᱮ ᱨᱟᱡᱤ ᱟᱠᱟᱱᱟ ᱩᱛᱛᱚᱨ ᱯᱨᱚᱫᱮᱥ ᱥᱚᱨᱠᱟᱨ᱾ ᱩᱛᱛᱚᱨ ᱯᱨᱚᱫᱮᱥ ᱥᱚᱨᱠᱟᱨ ᱯᱟᱦᱴᱟ ᱨᱮ ᱱᱚᱣᱟ ᱢᱟᱢᱞᱟ ᱨᱮ ᱥᱩᱯᱨᱤᱢ ᱠᱳᱨᱴ ᱨᱮᱭ ᱥᱚᱣᱟᱞ ᱟᱠᱟᱫᱟ ᱥᱚᱞᱤᱥᱤᱴᱚᱨ ᱡᱮᱱᱟᱨᱮᱞ ᱛᱩᱥᱟᱨ ᱢᱮᱦᱛᱟ᱾ ᱥᱩᱯᱨᱤᱢ ᱠᱳᱨᱴ ᱨᱮᱱ ᱥᱤᱨᱟᱹ ᱵᱤᱪᱟᱹᱨᱤᱭᱟᱹ ᱮᱢ ᱮ ᱵᱳᱵᱫᱮ ᱟᱹᱭᱩᱨ ᱛᱮᱱᱟᱜ ᱰᱤᱵᱷᱤᱥᱚᱱ ᱵᱮᱧᱪ ᱮ ᱞᱟᱹᱭ ᱟᱠᱟᱫᱟ, ᱱᱩᱱᱟᱹᱜ ᱢᱟᱨᱟᱝ ᱢᱟᱨᱟᱝ ᱠᱟᱹᱭ ᱜᱩᱱᱦᱟᱹ ᱛᱟᱦᱮᱸ ᱠᱟᱛᱮ ᱦᱚᱸ ᱪᱤᱠᱟᱹ ᱞᱮᱠᱟᱛᱮ ᱢᱤᱫ ᱦᱚᱲ ᱡᱟᱢᱤᱱ ᱨᱮ ᱪᱷᱟᱹᱲᱮ ᱧᱟᱢ ᱫᱟᱲᱮᱭᱟᱜᱼᱟ? ᱟᱨᱦᱚᱸ ᱤᱨᱟᱹᱞ ᱡᱚᱱᱟ ᱯᱩᱞᱤᱥ ᱦᱚᱸᱭ ᱜᱚᱡ ᱠᱮᱫ ᱠᱚᱣᱟ᱾ ᱚᱱᱟ ᱠᱚ ᱧᱮᱞᱛᱮ ᱦᱟᱦᱟᱲᱟᱜ ᱜᱮ ᱵᱩᱡᱷᱟᱹᱜ ᱠᱟᱱᱟ᱾ ᱱᱚᱣᱟ ᱨᱮ ᱜᱚᱴᱟ ᱵᱮᱵᱚᱥᱛᱷᱟ ᱨᱮᱭᱟᱜ ᱵᱮᱨᱛᱷᱟ ᱜᱮ ᱧᱮᱞ ᱧᱟᱢᱚᱜ ᱠᱟᱱᱟ᱾ ᱵᱤᱠᱟᱥ ᱫᱩᱵᱮ ᱵᱤᱨᱩᱫᱷ ᱛᱮ ᱢᱟᱢᱞᱟ ᱠᱚᱨᱮ ᱡᱟᱦᱟᱸ ᱱᱤᱨᱫᱮᱥ ᱠᱚ ᱮᱢ ᱟᱠᱟᱱᱟ, ᱚᱱᱟ ᱨᱮᱭᱟᱜ ᱥᱟᱱᱟᱢ ᱚᱲᱮ ᱚᱲᱯᱟᱛ ᱮᱢᱚᱜ ᱯᱮ ᱞᱟᱹᱭ ᱛᱮᱦᱚᱸ ᱵᱤᱪᱟᱹᱨᱤᱭᱟᱹ ᱠᱚᱫᱚ ᱠᱚ ᱞᱟᱹᱭ ᱟᱠᱟᱫᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ 10 ᱡᱩᱞᱟᱭ ᱯᱩᱞᱤᱥ ᱥᱟᱶᱛᱮ ᱮᱱᱠᱟᱣᱩᱱᱴᱟᱨ ᱨᱮ ᱵᱤᱠᱟᱥᱟᱜ ᱡᱤᱣᱤ ᱪᱟᱞᱟᱣ ᱮᱱ ᱛᱟᱭᱟ᱾ ᱫᱷᱟᱹᱨᱛᱤ ᱡᱟᱠᱟᱛ ᱨᱮ ᱠᱚᱨᱳᱱᱟ ᱟᱡᱟᱨ ᱨᱮ ᱯᱟᱲᱟᱣ ᱠᱟᱛᱮ ᱜᱚᱡ ᱦᱚᱲᱟᱜ ᱞᱮᱠᱷᱟ 6,13,340᱾ ᱡᱷᱚᱛᱚᱢ ᱠᱷᱚᱱ ᱰᱷᱮᱨ ᱦᱚᱲ ᱠᱚ ᱜᱚᱡ ᱟᱠᱟᱱᱟ ᱟᱢᱮᱨᱤᱠᱟ ᱨᱮ᱾ ᱚᱸᱰᱮ ᱜᱚᱡ ᱦᱚᱲᱟᱜ ᱞᱮᱠᱷᱟ 1,43,834 ᱡᱚᱱᱟ᱾ ᱚᱱᱟ ᱛᱟᱭᱚᱢ ᱵᱨᱟᱡᱤᱞ᱾ ᱵᱨᱟᱡᱤᱞ ᱨᱮ 80,251 ᱡᱚᱱᱟ ᱠᱚ ᱜᱚᱡ ᱟᱠᱟᱱᱟ᱾ ᱫᱷᱟᱹᱨᱛᱤ ᱡᱟᱠᱟᱛ ᱠᱚᱨᱳᱱᱟ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ ᱨᱮ ᱵᱷᱟᱨᱚᱛ ᱫᱚ ᱛᱮᱥᱟᱨ ᱴᱷᱟᱶ ᱨᱮ ᱢᱮᱱᱟᱭᱟ᱾ ᱵᱷᱟᱨᱚᱛ ᱫᱤᱥᱚᱢ ᱨᱮ ᱠᱚᱨᱳᱱᱟ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ 11,55,000 ᱞᱮᱠᱟ᱾ ᱱᱤᱛᱚᱜ ᱮᱠᱴᱤᱵᱷ ᱠᱚᱨᱳᱱᱟ ᱨᱩᱜᱤ 4,02,200 ᱞᱮᱠᱟ, ᱜᱚᱡ ᱟᱠᱟᱱᱟ ᱠᱚ 28,000 ᱠᱷᱚᱱᱟᱜ ᱦᱚᱸ ᱰᱷᱮᱨ᱾ ᱠᱚᱨᱳᱱᱟ ᱟᱡᱟᱨ ᱨᱮ ᱯᱟᱲᱟᱣ ᱟᱠᱟᱱ ᱟᱨ ᱜᱚᱡ ᱟᱠᱟᱱ ᱠᱚ ᱦᱤᱥᱟᱹᱵ ᱛᱮ ᱯᱟᱨᱚᱢᱮᱱ 24 ᱜᱷᱚᱱᱴᱟ ᱨᱮ ᱯᱚᱪᱷᱤᱢ ᱵᱟᱝᱞᱟ ᱯᱚᱱᱚᱛ ᱨᱮ ᱱᱮ ᱦᱟᱹᱵᱤᱡ ᱛᱮ ᱡᱷᱚᱛᱚᱢ ᱠᱷᱚᱱ ᱰᱷᱮᱨ ᱦᱚᱲ ᱠᱚ ᱯᱟᱲᱟᱣ ᱟᱠᱟᱱᱟ᱾ ᱱᱟᱣᱟ ᱜᱟᱨ ᱛᱮ ᱟᱨᱦᱚᱸ 2000 ᱠᱚ ᱵᱟᱹᱲᱛᱤ ᱟᱠᱟᱱᱟ᱾ ᱱᱩᱠᱩ ᱦᱟᱞᱚᱜ ᱯᱚᱱᱚᱛ ᱨᱮ ᱠᱚᱨᱳᱱᱟ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ 44,000 ᱠᱚ ᱯᱟᱨᱚᱢ ᱠᱮᱫᱟ᱾ ᱱᱚᱛᱮ ᱯᱟᱨᱚᱢᱮᱱ 24 ᱜᱷᱚᱱᱴᱟ ᱨᱮ 36 ᱡᱚᱱᱟ ᱠᱚ ᱜᱚᱡ ᱮᱱ ᱠᱷᱟᱱ, ᱦᱚᱲᱢᱚ ᱥᱟᱶᱟᱨ ᱰᱤᱯᱟᱨᱴ ᱨᱮᱭᱟᱜ ᱨᱤᱯᱳᱨᱴ ᱞᱮᱠᱟᱛᱮ ᱵᱟᱲᱟᱭ ᱧᱟᱢ ᱮᱱᱟ, ᱜᱚᱡ ᱦᱚᱲᱟᱜ ᱞᱮᱠᱷᱟ 1150 ᱡᱚᱱᱟ᱾ 24,883 ᱡᱚᱱᱟ ᱫᱚᱠᱚ ᱪᱮᱴᱷᱟ ᱨᱩᱣᱟᱹᱲ ᱟᱠᱟᱱᱟ᱾ ᱦᱟᱯᱛᱟ ᱨᱮ ᱵᱟᱨ ᱫᱤᱱ ᱞᱚᱠᱰᱟᱣᱩᱱ ᱮᱦᱚᱵᱚᱜ ᱠᱟᱱᱟ ᱯᱚᱪᱷᱤᱢ ᱵᱟᱝᱞᱟ ᱯᱚᱱᱚᱛ ᱨᱮ᱾ ᱦᱚᱞᱟ ᱚᱱᱟ ᱠᱟᱛᱷᱟ ᱫᱚᱭ ᱩᱪᱷᱟᱹᱱ ᱥᱚᱫᱚᱨ ᱟᱠᱟᱫᱟ ᱯᱚᱱᱚᱛ ᱥᱚᱨᱟᱥᱴᱨᱚ ᱥᱩᱛᱨᱮᱛ ᱟᱞᱟᱯᱚᱱ ᱵᱚᱱᱫᱳᱯᱟᱫᱽᱫᱷᱟᱭ᱾ ᱦᱟᱯᱛᱟ ᱨᱮᱭᱟᱜ ᱜᱩᱨᱩᱵᱟᱨ ᱟᱨ ᱥᱩᱱᱵᱟᱨ ᱦᱤᱞᱳᱜ ᱯᱩᱨᱟᱹᱴᱟ ᱞᱚᱠᱰᱟᱣᱩᱱ ᱛᱟᱦᱮᱱᱟ᱾ ᱞᱟᱹᱠᱛᱤᱭᱟᱱᱟᱜ ᱥᱟᱨᱵᱷᱟᱨ ᱪᱷᱟᱲᱟ ᱠᱟᱛᱮ ᱠᱳᱨᱴ ᱠᱟᱦᱟᱨᱤ, ᱜᱟᱹᱲᱤ ᱜᱷᱚᱲᱟ, ᱦᱟᱴ ᱵᱟᱡᱟᱨ ᱥᱟᱱᱟᱢᱟᱜ ᱜᱮ ᱵᱚᱱᱫᱚ ᱛᱟᱦᱮᱱᱟ ᱢᱮᱱᱛᱮᱭ ᱞᱟᱹᱭ ᱟᱠᱟᱫᱟ ᱥᱚᱨᱟᱥᱴᱨᱚ ᱥᱩᱛᱨᱮᱛ᱾ ᱥᱚᱨᱟᱥᱴᱨᱚ ᱥᱩᱛᱨᱮᱛ ᱫᱚᱭ ᱞᱟᱹᱭ ᱟᱠᱟᱫᱟ, ᱯᱚᱱᱚᱛ ᱢᱩᱠᱷᱭᱟᱹ ᱢᱚᱱᱛᱨᱤ ᱥᱮᱴᱮᱨ ᱛᱟᱦᱮᱱ ᱛᱮ ᱢᱤᱫᱴᱟᱝ ᱪᱮᱛᱟᱱ ᱛᱷᱚᱠ ᱨᱮᱭᱟᱜ ᱫᱩᱯᱲᱩᱵ ᱮ ᱥᱟᱯᱲᱟᱣ ᱞᱮᱫᱟ ᱯᱚᱱᱚᱛ ᱯᱨᱚᱥᱟᱥᱚᱱ᱾ ᱚᱱᱟᱨᱮ ᱠᱟᱛᱷᱟ ᱨᱟᱠᱟᱵ ᱟᱠᱟᱱᱟ, ᱯᱚᱱᱚᱛ ᱨᱮᱭᱟᱜ ᱵᱟᱨ ᱯᱮ ᱜᱚᱴᱟᱝ ᱡᱟᱭᱜᱟ ᱨᱮ ᱜᱩᱥᱴᱤ ᱪᱷᱟᱲᱟᱣ ᱮᱦᱚᱵ ᱟᱠᱟᱱᱟ᱾ ᱚᱱᱟ ᱪᱷᱟᱲᱟᱣ ᱴᱮᱠᱟᱣ ᱫᱟᱨᱟᱢ ᱞᱟᱹᱜᱤᱫ ᱜᱮ ᱦᱟᱯᱛᱟ ᱨᱮ ᱵᱟᱨ ᱫᱤᱱ ᱞᱚᱠᱰᱟᱣᱩᱱ ᱨᱮᱭᱟᱜ ᱦᱚᱨ ᱛᱮᱭ ᱛᱟᱲᱟᱢ ᱠᱮᱫᱟ ᱯᱚᱱᱚᱛ ᱥᱚᱨᱠᱟᱨ᱾ ᱴᱮᱞᱮᱱᱴ ᱫᱚ ᱫᱟᱯᱟᱞ ᱮᱥᱮᱫ ᱠᱟᱛᱮ ᱵᱟᱝ ᱮᱥᱮᱫᱚᱜᱼᱟ, ᱟᱨ ᱚᱠᱚᱭ ᱴᱷᱮᱱ ᱪᱮᱫ ᱞᱮᱠᱟᱱ ᱴᱮᱞᱮᱱᱴ ᱢᱮᱱᱟᱜᱼᱟ, ᱚᱱᱟ ᱦᱚᱸ ᱧᱮᱞ ᱠᱟᱛᱮ ᱫᱚ ᱚᱦᱚᱢ ᱵᱩᱡᱷᱟᱹᱣ ᱫᱟᱲᱮᱭᱟᱜᱼᱟ᱾ ᱠᱟᱹᱢᱤ ᱜᱩᱱᱟᱹ ᱜᱮ ᱚᱱᱟ ᱨᱮᱭᱟᱜ ᱯᱨᱚᱢᱟᱱ ᱫᱚ ᱧᱟᱢᱚᱜᱼᱟ᱾ ᱦᱮᱸ, ᱚᱱᱠᱟᱱ ᱢᱤᱫ ᱵᱟᱹᱵᱩ ᱜᱤᱫᱟᱹᱨᱟᱜ ᱠᱟᱛᱷᱟ ᱜᱮ ᱞᱟᱹᱭ ᱦᱩᱭᱩᱜ ᱠᱟᱱᱟ, ᱵᱤᱠᱨᱚᱢ ᱢᱟᱹᱡᱷᱤ ᱢᱮᱱᱫᱚ ᱵᱤᱠᱨᱚᱢ ᱢᱩᱨᱢᱩ᱾ ᱟᱯᱟᱛ ᱴᱩᱣᱟᱹᱨ ᱵᱤᱠᱨᱚᱢ ᱢᱩᱨᱢᱩ ᱫᱚ ᱩᱪᱪᱚ ᱢᱟᱫᱽᱫᱷᱚᱢᱤᱠ ᱵᱤᱱᱤᱰ ᱨᱮ 482 ᱱᱟᱢᱵᱟᱨ ᱮ ᱧᱟᱢ ᱟᱠᱟᱫᱟ᱾ ᱱᱚᱣᱟ ᱱᱟᱢᱵᱟᱨ ᱵᱟᱲᱟᱭ ᱧᱟᱢᱮᱱ ᱠᱷᱟᱱ ᱥᱟᱱᱛᱟᱲ ᱵᱟᱹᱵᱩ ᱢᱟᱹᱭ ᱠᱚ ᱢᱩᱫᱽᱨᱮ ᱴᱚᱯᱟᱨ ᱠᱟᱱᱟᱭ ᱱᱤᱛ ᱦᱟᱹᱵᱤᱡ ᱛᱮ᱾ ᱯᱩᱨᱩᱞᱤᱭᱟᱹ ᱡᱮᱞᱟ ᱦᱩᱲᱟ ᱛᱷᱟᱱᱟ ᱨᱮᱭᱟᱜ ᱠᱟᱡᱩᱞᱤ ᱟᱛᱳ ᱨᱮ ᱚᱲᱟᱜ ᱛᱟᱠᱚ ᱫᱚ᱾ ᱵᱤᱠᱨᱚᱢ ᱫᱚ ᱮᱰᱩᱠᱮᱥᱚᱱ ᱥᱟᱛᱟᱢ ᱟᱛᱮ ᱯᱟᱲᱦᱟᱜ ᱨᱮᱭᱟᱜ ᱠᱩᱠᱢᱩᱭ ᱧᱮᱞ ᱮᱫᱟ᱾ ᱢᱟᱥᱴᱟᱨ ᱰᱤᱜᱽᱨᱤ ᱯᱟᱥ ᱠᱟᱛᱮ ᱩᱱᱤ ᱫᱚ ᱢᱟᱪᱮᱫ ᱨᱮᱭᱟᱜ ᱟᱸᱥ ᱢᱮᱱᱟᱜ ᱛᱟᱭᱟ᱾ ᱢᱮᱱᱠᱷᱟᱱ ᱨᱮᱸᱜᱮᱡ ᱫᱚᱥᱟ ᱠᱷᱟᱹᱛᱤᱨ ᱵᱷᱟᱹᱵᱤᱛ ᱨᱮᱭ ᱯᱟᱲᱟᱣ ᱟᱠᱟᱱᱟ, ᱪᱤᱠᱟᱹ ᱞᱮᱠᱟᱨᱮ ᱪᱮᱫ ᱮ ᱪᱤᱠᱟᱹᱭᱟ ᱢᱮᱱᱛᱮ᱾ ᱛᱚᱵᱮ ᱚᱲᱟᱜ ᱦᱚᱲ ᱠᱚᱣᱟᱜ ᱟᱸᱥ, ᱡᱩᱫᱤ ᱡᱟᱦᱟᱸᱭ ᱜᱚᱲᱚ ᱥᱚᱯᱚᱦᱚᱫ ᱠᱚ ᱮᱢ ᱞᱮᱱᱠᱷᱟᱱ ᱟᱠᱚᱣᱟᱜ ᱠᱩᱠᱢᱩ ᱯᱩᱨᱚᱱ ᱠᱚᱜᱼᱟ᱾ ᱞᱟᱹᱭ ᱛᱚᱨᱟ ᱞᱮᱠ ᱠᱟᱱᱟ, ᱥᱟᱱᱛᱟᱞᱤ ᱱᱤᱭᱩᱡᱽ ᱪᱮᱱᱮᱞ ᱯᱟᱦᱴᱟ ᱠᱷᱚᱱ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱠᱚ ᱨᱮᱭᱟᱜ ᱚᱨᱡᱚ ᱚᱠᱛᱚ ᱢᱟᱪᱷᱟ ᱵᱟᱝ ᱧᱟᱢᱚᱜ ᱠᱟᱱ ᱠᱷᱟᱹᱛᱤᱨ ᱥᱟᱱᱛᱟᱲ ᱵᱟᱹᱵᱩ ᱢᱟᱹᱭ ᱠᱚ ᱢᱩᱫᱽᱨᱮ ᱚᱠᱚᱭ ᱞᱟᱦᱟ ᱛᱟᱭᱚᱢ, ᱚᱱᱟ ᱯᱩᱥᱴᱟᱹᱣ ᱥᱟᱺᱦᱤᱡ ᱵᱟᱞᱮ ᱵᱟᱲᱟᱭ ᱦᱚᱪᱚ ᱫᱟᱲᱮᱭᱟᱯᱮ ᱠᱟᱱᱟ᱾ ᱱᱚᱛᱮ ᱯᱚᱱᱚᱛ ᱨᱮᱭᱟᱜ ᱩᱛᱛᱚᱨ ᱱᱟᱠᱷᱟ ᱠᱷᱚᱱ ᱢᱤᱫ ᱥᱟᱱᱛᱟᱲ ᱵᱟᱹᱵᱩ ᱜᱤᱫᱟᱹᱨ ᱩᱪᱪᱚ ᱢᱟᱫᱽᱫᱷᱚᱢᱤᱠ ᱨᱮ ᱟᱹᱰᱤ ᱵᱷᱟᱞᱤ ᱚᱨᱡᱚ ᱧᱟᱢ ᱠᱟᱛᱮ ᱥᱟᱱᱛᱟᱲ ᱡᱟᱹᱛᱤᱭᱟᱜ ᱵᱚᱦᱚᱜ ᱮ ᱛᱩᱞ ᱨᱟᱠᱟᱵ ᱠᱮᱫᱟ᱾ ᱩᱛᱛᱚᱨ ᱵᱚᱝᱜᱚ ᱨᱮᱭᱟᱜ ᱟᱞᱤᱯᱩᱨ ᱫᱩᱣᱟᱨ ᱡᱮᱞᱟ ᱥᱟᱢᱩᱠᱛᱚᱞᱟ ᱛᱷᱟᱱᱟ ᱮᱞᱟᱠᱟ ᱨᱮᱭᱟᱜ ᱞᱤᱸᱫᱤᱨ ᱜᱷᱩᱴᱩ ᱟᱛᱳ ᱨᱮᱱ ᱞᱚᱵᱟ ᱵᱟᱥᱠᱮ ᱨᱮᱱ ᱜᱤᱫᱟᱹᱨ ᱦᱚᱯᱚᱱ ᱵᱟᱥᱠᱮ ᱫᱚ ᱥᱟᱱᱛᱟᱞᱯᱩᱨ ᱢᱤᱥᱚᱱ ᱦᱟᱭ ᱥᱠᱩᱞ ᱠᱷᱚᱱᱟᱜ 471 ᱱᱟᱢᱵᱟᱨ ᱮ ᱧᱟᱢ ᱟᱠᱟᱫᱟ᱾ ᱯᱚᱪᱷᱤᱢ ᱵᱟᱝᱞᱟ ᱯᱚᱱᱚᱛ ᱨᱮ ᱜᱤᱨᱟᱹᱵᱟᱥᱚᱜ ᱠᱟᱱ ᱦᱚᱲ ᱠᱚ ᱴᱷᱮᱱ ᱵᱤᱱ ᱜᱚᱱᱚᱝ ᱛᱮ ᱡᱚᱢᱟᱜ ᱡᱤᱱᱤᱥ ᱯᱟᱹᱛᱤ ᱥᱮᱴᱮᱨ ᱠᱟᱜ ᱞᱟᱹᱜᱤᱫ ᱛᱮ ᱡᱚᱢᱟᱜ ᱰᱤᱯᱟᱨᱴ ᱫᱚ ᱵᱟᱝ ᱨᱮᱦᱚᱸ 60 ᱞᱟᱠᱷ ᱰᱤᱡᱤᱴᱟᱞ ᱨᱮᱥᱚᱱ ᱠᱟᱨᱰ ᱮᱢᱚᱜ ᱨᱮᱭᱟᱜ ᱮ ᱜᱚᱴᱟ ᱟᱠᱟᱫᱟ᱾ ᱢᱩᱠᱷᱭᱟᱹ ᱢᱚᱱᱛᱨᱤᱭᱟᱜ ᱩᱪᱷᱟᱹᱱ ᱥᱚᱫᱚᱨ ᱞᱮᱠᱟᱛᱮ, ᱫᱟᱨᱟᱭ ᱠᱟᱱ ᱢᱤᱫ ᱥᱮᱨᱢᱟ ᱨᱮ ᱨᱮᱥᱚᱱ ᱛᱟᱞᱟᱛᱮ ᱵᱤᱱ ᱯᱩᱭᱥᱟᱹ ᱛᱮ ᱪᱟᱣᱞᱮ, ᱜᱩᱦᱩᱢ ᱮᱢᱟᱱ ᱡᱤᱱᱤᱥ ᱠᱚ ᱧᱟᱢ ᱢᱮᱱᱛᱮ ᱜᱚᱴᱟᱣ ᱟᱠᱟᱱᱟ᱾ ᱡᱚᱢᱟᱜ ᱰᱤᱯᱟᱨᱴ ᱢᱚᱱᱛᱨᱤ ᱡᱳᱛᱤᱯᱨᱤᱭᱚ ᱢᱚᱞᱞᱤᱠ ᱞᱟᱹᱭ ᱟᱠᱟᱫᱟᱭ, ᱟᱭᱢᱟ ᱦᱚᱲ ᱴᱷᱮᱱ ᱜᱮ ᱠᱟᱜᱚᱡᱽ ᱨᱮᱭᱟᱜ ᱢᱟᱨᱮ ᱨᱮᱥᱚᱱ ᱠᱟᱨᱰ ᱢᱮᱱᱟᱜᱼᱟ᱾ ᱰᱤᱡᱤᱴᱟᱞ ᱠᱟᱨᱰ ᱵᱟᱹᱱᱩᱜ ᱠᱷᱟᱹᱛᱤᱨ ᱨᱮᱥᱚᱱ ᱵᱟᱝ ᱠᱚ ᱧᱟᱢᱮᱫ ᱛᱟᱦᱮᱱᱟ᱾ ᱠᱚᱨᱳᱱᱟ ᱚᱵᱚᱥᱛᱷᱟ ᱨᱮ ᱩᱱᱠᱩ ᱫᱚ ᱟᱹᱰᱤ ᱦᱚᱲ ᱜᱮ ᱰᱤᱡᱤᱴᱟᱞ ᱨᱮᱥᱚᱱ ᱠᱟᱨᱰ ᱧᱟᱢ ᱨᱮᱱ ᱦᱚᱠᱫᱟᱨ ᱠᱟᱱᱟ ᱠᱚ᱾ ᱩᱱᱠᱩ ᱫᱚ ᱰᱤᱡᱤᱴᱟᱞ ᱨᱮᱥᱚᱱ ᱠᱟᱨᱰ ᱮᱢᱟ ᱠᱚ ᱦᱩᱭᱩᱜᱼᱟ᱾ ᱚᱱᱟ ᱞᱟᱹᱜᱤᱫ ᱛᱮ ᱯᱷᱚᱨᱢ ᱯᱮᱨᱮᱡ ᱦᱩᱭᱩᱜᱼᱟ᱾ ᱫᱟᱨᱟᱭ ᱠᱟᱱ 30 ᱡᱩᱞᱟᱭ ᱦᱟᱹᱵᱤᱡ ᱛᱮ ᱚᱱᱟ ᱯᱷᱚᱨᱢ ᱫᱚ ᱡᱚᱢᱟᱜ ᱰᱤᱯᱟᱨᱴ ᱨᱮ ᱵᱷᱮᱡᱟᱭ ᱦᱩᱭᱩᱜᱼᱟ BDO ᱴᱷᱮᱱ᱾ 15 ᱟᱜᱚᱥᱴ ᱠᱷᱚᱱᱟᱜ ᱠᱟᱨᱰ ᱫᱚ ᱵᱤᱞᱦᱟᱹᱣᱚᱜᱼᱟ ᱢᱮᱱᱛᱮ ᱡᱚᱢᱟᱜ ᱰᱤᱯᱟᱨᱴ ᱨᱮᱱ ᱢᱚᱱᱛᱨᱤᱭ ᱞᱟᱹᱭ ᱮᱫᱟ᱾ ᱯᱚᱪᱷᱤᱢ ᱵᱟᱝᱞᱟ ᱯᱚᱱᱚᱛ ᱨᱮᱭᱟᱜ ᱦᱩᱜᱽᱞᱤ ᱡᱮᱞᱟ ᱜᱩᱲᱟᱯ ᱨᱮ ᱦᱟᱞᱮ ᱜᱮ ᱥᱟᱱᱛᱟᱲ ᱛᱤᱨᱞᱟᱹ ᱪᱮᱛᱟᱱ ᱪᱷᱟᱹᱛᱤᱠ ᱦᱚᱯᱚᱱ ᱠᱚ ᱵᱮᱵᱟᱹᱲᱤᱡ ᱵᱷᱚᱨᱚᱢ ᱱᱟᱥᱟᱣ ᱠᱟᱹᱢᱤ ᱨᱮᱭᱟᱜ ᱯᱨᱚᱛᱤᱵᱟᱫ ᱥᱟᱶᱛᱮ ᱫᱳᱥᱤ ᱠᱚ ᱠᱚᱨᱲᱟ ᱥᱟᱥᱮᱛ ᱮᱢᱟ ᱠᱚ ᱨᱮᱭᱟᱜ ᱫᱟᱹᱵᱤ ᱟᱛᱮ ᱦᱚᱞᱟ ᱦᱩᱜᱽᱞᱤ ᱡᱮᱞᱟ ᱫᱷᱚᱱᱤᱭᱟᱠᱷᱟᱞᱤ BDO office ᱨᱮ ᱫᱤᱥᱩᱣᱟᱹ ᱰᱮᱯᱩᱴᱮᱥᱚᱱ ᱥᱟᱶᱛᱮ ᱟᱹᱲᱤᱥ ᱵᱮᱦᱟᱨ ᱠᱚ ᱥᱚᱫᱚᱨ ᱟᱠᱟᱫᱟ ᱡᱩᱫᱟᱹ ᱡᱩᱫᱟᱹ ᱟᱹᱫᱤᱵᱟᱹᱥᱤ ᱜᱟᱶᱛᱟ ᱨᱮᱱ ᱥᱚᱦᱮᱫ ᱠᱚ᱾ ᱚᱱᱟ ᱰᱮᱯᱩᱴᱮᱥᱚᱱ ᱨᱮ ᱥᱮᱞᱮᱫ ᱠᱚ ᱛᱟᱦᱮᱸ ᱠᱟᱱᱟ ᱫᱷᱚᱨᱥᱚᱱ ᱵᱤᱨᱳᱫᱷᱤ ᱢᱚᱧᱪᱚ ᱠᱷᱮᱨᱣᱟᱞ ᱩᱛᱱᱟᱹᱣ ᱡᱩᱢᱤᱫ ᱜᱟᱶᱛᱟ, ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ, ᱢᱟᱹᱡᱷᱤ ᱯᱟᱨᱜᱟᱱᱟ ᱢᱟᱹᱡᱷᱤ ᱦᱚᱯᱚᱱ ᱚᱨᱜᱟᱱᱟᱭᱡᱮᱥᱚᱱ, ᱵᱤᱥᱥᱚ ᱟᱹᱫᱤᱵᱟᱹᱥᱤ ᱩᱫᱽᱡᱟᱯᱚᱱ ᱠᱚᱢᱤᱴᱤ, ᱯᱚᱪᱷᱤᱢ ᱵᱟᱝᱞᱟ ᱟᱹᱫᱤᱵᱟᱹᱥᱤ ᱜᱟᱶᱛᱟ, ᱵᱤᱨᱵᱷᱩᱢ ᱟᱹᱫᱤᱵᱟᱹᱥᱤ ᱜᱟᱶᱛᱟ, ᱯᱚᱪᱷᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱥᱟᱶᱛᱮ ᱟᱭᱢᱟ ᱜᱟᱛᱮ ᱜᱟᱶᱛᱟ ᱠᱚ᱾ ᱠᱷᱚᱵᱚᱨ ᱨᱮ ᱵᱟᱲᱟᱭ ᱟᱠᱟᱱᱟ, ᱚᱱᱟ ᱜᱷᱚᱴᱚᱱᱟ ᱨᱮᱱ ᱫᱩᱥᱤ ᱯᱩᱱ ᱡᱚᱱᱟ ᱜᱮᱠᱚ ᱜᱨᱮᱯᱛᱟᱨ ᱟᱠᱟᱫ ᱠᱚᱣᱟ᱾ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ ᱥᱩᱛᱨᱮᱛ ᱞᱚᱵᱟᱱ ᱦᱟᱸᱥᱫᱟ ᱵᱷᱟᱥᱚᱱ ᱛᱟᱞᱟᱛᱮᱭ ᱞᱟᱹᱭ ᱟᱠᱟᱫᱟ, আপনারা যদি দৃষ্টান্তমূলক সাজা যদি আপনারা না দিতে পারেন, আদিবাসী মানুষজনরা বিচার করতে পারে। আপনারা আদিবাসী মানুষদের উপর ছেড়ে দেন, ওই শয়তান শুয়োরের বাচ্চাদের আমরা মীমাংসা করতে পারি কিনা আমরা দেখব। নিয়ে, কুড়ুল নিয়ে, ঝাঁটা নিয়ে জোট বন্ধ তৈরি হও। এই আদিবাসী রাজ্যের বিভিন্ন প্রান্তে আদিবাসীদের উপর নির্যাতন পাল্টানো রাজ্য সরকার জবাব দাও। Hor hopon jitkar! Hor hopon jitkar! Hor hopon jitkar! উনি এখানকার নেতৃত্বকে বলেছিলেন যে দুজনের বেশি এখানে প্রবেশ করা যাবে না। করোনার আতঙ্কে উনি আতঙ্কিত। আমরা তার চাইতেও বেশি আতঙ্কিত। আমাদের বাড়ির মা বোনেদের সম্মান এবং আমাদের মা বোনেদের ওপর যে নির্যাতন হচ্ছে, আমরা তাদের নিরাপত্তার ব্যাপারে আতঙ্কিত। তাই সমষ্টি উন্নয়ন আধিকারিককে বলে দিয়ে যেতে চাই যে আপনারা এই ছুতো দিয়ে আমাদেরকে দমিয়ে রাখতে পারবেন না। আগামী দিনে আরো বড় লড়াই, আগামী দিনে আরো বড় লড়াই, আরো বড় প্রতিরোধ আপনাদের জন্য অপেক্ষা করছে, এটা বলার অপেক্ষা রাখে না। আমরা যাবার সঙ্গে সঙ্গে সমষ্টি উন্নয়ন আধিকারিক একটি চোথা দেখালেন, একটি কাগজ দেখালেন। ᱯᱟᱨᱚᱢᱮᱱ 20 ᱡᱩᱞᱟᱭ ᱢᱮᱱᱫᱚ ᱦᱚᱞᱟ ᱯᱚᱪᱷᱤᱢ ᱵᱟᱝᱞᱟ ᱯᱚᱱᱚᱛ ᱨᱮᱭᱟᱜ ᱯᱩᱨᱩᱵ ᱵᱚᱨᱫᱷᱚᱢᱟᱱ ᱡᱮᱞᱟ ᱠᱟᱞᱱᱟ ᱛᱷᱟᱱᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱠᱟᱴᱳᱣᱟ ᱛᱚᱞᱞᱟᱴ ᱟᱨ ᱟᱹᱫᱤᱵᱟᱹᱥᱤ ᱵᱤᱠᱟᱥ ᱯᱚᱨᱤᱥᱚᱫᱽ ᱯᱩᱨᱩᱵ ᱵᱚᱨᱫᱷᱚᱢᱟᱱ ᱡᱮᱞᱟ ᱠᱚᱢᱤᱴᱤ ᱥᱟᱶᱛᱮ ᱡᱩᱫᱟᱹ ᱡᱩᱫᱟᱹ ᱜᱟᱛᱮ ᱜᱟᱶᱛᱟ ᱫᱚ ᱢᱤᱫ ᱠᱟᱛᱮ ᱯᱩᱨᱩᱞᱤᱭᱟᱹ ᱡᱮᱞᱟ ᱢᱟᱱᱵᱟᱡᱟᱨ 1 ᱱᱟᱢᱵᱟᱨ ᱵᱞᱚᱠ ᱨᱮ ᱥᱟᱱᱛᱟᱲ ᱵᱤᱨ ᱵᱟᱱᱴᱟ ᱠᱟᱹᱱᱦᱩ ᱢᱩᱨᱢᱩᱣᱟᱜ ᱢᱩᱴᱷᱟᱹᱱ ᱨᱟᱹᱯᱩᱫ ᱨᱮᱭᱟᱜ ᱯᱨᱚᱛᱤᱵᱟᱫ ᱥᱟᱶᱛᱮ ᱯᱚᱱᱚᱛ ᱨᱮ ᱟᱹᱫᱤᱵᱟᱹᱥᱤ ᱠᱚᱣᱟᱜ ᱪᱟᱹᱠᱨᱤ ᱴᱷᱟᱶ ᱨᱮ ᱚᱼᱟᱹᱫᱤᱵᱟᱹᱥᱤ ᱠᱚ ᱮᱥᱴᱤ ᱞᱤᱥᱴ ᱨᱮ ᱥᱮᱞᱮᱫ ᱨᱮᱭᱟᱜ ᱯᱨᱚᱛᱤᱵᱟᱫ ᱞᱮᱠᱟᱛᱮ ᱠᱟᱞᱱᱟ ᱛᱷᱟᱱᱟ ᱨᱮ ᱢᱤᱫ ᱫᱤᱥᱩᱣᱟᱹ ᱰᱮᱯᱩᱴᱮᱥᱚᱱ ᱠᱚ ᱥᱟᱯᱲᱟᱣ ᱞᱮᱫᱟ᱾ ᱚᱱᱟᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱟᱝᱞᱟ ᱯᱚᱱᱚᱛ ᱠᱚᱢᱤᱴᱤ ᱯᱚᱱᱚᱛ ᱯᱟᱨᱟᱱᱤᱠ ᱰᱚᱠᱴᱚᱨ ᱮᱢ ᱥᱚᱨᱮᱱ, ᱯᱚᱱᱚᱛ ᱡᱚᱜᱽ ᱯᱟᱨᱜᱟᱱᱟ ᱨᱟᱡᱮᱱᱫᱨᱚᱱᱟᱛᱷ ᱢᱩᱨᱢᱩ, ᱠᱟᱞᱱᱟ ᱠᱟᱴᱩᱣᱟ ᱛᱚᱞᱞᱟᱴ ᱯᱟᱨᱜᱟᱱᱟ ᱵᱟᱵᱟ ᱵᱤᱡᱚᱭ ᱥᱚᱨᱮᱱ ᱮᱢᱟᱱ ᱜᱚᱢᱠᱮ ᱠᱚ ᱥᱚᱛᱚᱜ ᱨᱮᱠᱚ ᱛᱟᱦᱮᱸ ᱠᱟᱱᱟ᱾ 12 ᱫᱚᱯᱷᱟ ᱫᱟᱹᱵᱤ ᱠᱚ ᱢᱩᱫᱽᱨᱮ ᱯᱳᱭᱞᱳ ᱫᱚ ᱥᱟᱱᱛᱟᱲᱟᱜ ᱫᱷᱚᱨᱚᱢ ᱠᱳᱰ, ᱫᱚᱥᱟᱨ ᱫᱚ ᱨᱟᱡᱽᱡᱚ ᱥᱚᱨᱠᱟᱨᱟᱜ ᱯᱤᱮᱥᱥᱤ ᱫᱩᱨᱱᱤᱛᱤ, ᱛᱮᱥᱟᱨᱟᱜ ᱫᱚ ᱥᱤᱫᱩ ᱠᱟᱹᱱᱦᱩ ᱵᱚᱝᱥᱚᱵᱩᱫᱷ ᱨᱟᱢᱮᱥᱣᱚᱨ ᱢᱩᱨᱢᱩ ᱜᱚᱡ ᱜᱷᱚᱴᱚᱱᱟ ᱛᱚᱫᱚᱱᱛᱚ, ᱯᱩᱱᱟᱜ ᱫᱚ ᱯᱩᱨᱩᱞᱤᱭᱟᱹ ᱡᱮᱞᱟ ᱨᱮ ᱠᱟᱹᱱᱦᱩ ᱢᱩᱨᱢᱩᱣᱟᱜ ᱢᱩᱴᱷᱟᱹᱱ ᱨᱟᱹᱯᱩᱫ ᱨᱮᱱ ᱫᱳᱥᱤ ᱥᱟᱥᱮᱛ ᱮᱢᱟ ᱠᱚ᱾ জমির অধিকার থেকে আদিবাসীদের বঞ্চিত করা যায় না, যাবে না। কলকারখানা, অট্টালিকা উন্নয়নের নাম করে আদিবাসীদের জমি থেকে উচ্ছেদ করা যায় না, যাবে না। শিল্প উন্নয়নের নাম করে জঙ্গল ধ্বংস করা যায় না, যাবে না। দিকে দিকে আদিবাসী সাঁওতাল সম্প্রদায়ের উপর অন্যায়, অত্যাচার, শোষণের বিরুদ্ধে ভারত জাকাত মাঝি পারগানা মহল লড়ছে, লড়বে। পিএসসি মিসলেনিয়াস পরীক্ষায় জাল কাস্ট সার্টিফিকেট পূর্ণাঙ্গ তদন্ত করতে হবে। সিধু কানুর মূর্তি ভাঙা হলো কেন? রাজ্য সরকার জবাব দাও। বীর যোদ্ধা কানু মুর্মু মূর্তি ভাঙা অপরাধীদের দৃষ্টান্তমূলক শাস্তি চাই। ᱯᱚᱪᱷᱤᱢ ᱵᱟᱝᱞᱟ ᱯᱚᱱᱚᱛ ᱦᱩᱜᱽᱞᱤ ᱡᱮᱞᱟ ᱜᱳᱜᱷᱟᱴ ᱵᱤᱰᱤᱳ ᱚᱯᱷᱤᱥ ᱨᱮ ᱢᱤᱫ ᱵᱟᱨ ᱦᱚᱲᱟᱜ ᱠᱳᱨᱳᱱᱟ ᱯᱚᱡᱤᱴᱤᱵᱷ ᱧᱟᱢ ᱟᱠᱟᱱᱟ᱾ ᱵᱤᱰᱤᱳ ᱢᱮᱱᱫᱚ ᱵᱞᱚᱠ ᱰᱮᱵᱷᱞᱚᱯᱢᱮᱱᱴ ᱚᱯᱷᱤᱥᱟᱨ ᱡᱟᱦᱟᱸ ᱴᱚᱞᱟ ᱨᱮ ᱵᱷᱟᱲᱟᱭ ᱛᱟᱦᱮᱱᱟ, ᱚᱱᱟ ᱴᱚᱞᱟ ᱨᱮᱱ ᱦᱚᱲ ᱩᱱᱤ ᱵᱤᱰᱤᱳ ᱚᱱᱟ ᱴᱚᱞᱟ ᱨᱮ ᱵᱟᱝ ᱠᱚ ᱵᱚᱞᱚ ᱦᱚᱪᱚᱣᱟᱭ ᱠᱟᱱ ᱛᱟᱦᱮᱱᱟ᱾ ᱵᱞᱚᱠ ᱰᱮᱵᱷᱞᱚᱯᱢᱮᱱᱴ ᱚᱯᱷᱤᱥᱟᱨ ᱫᱚ ᱢᱤᱫ ᱟᱭᱳ ᱦᱚᱲ ᱠᱟᱱᱟᱭ᱾ ᱩᱱᱤ ᱨᱮᱱ ᱢᱤᱫ ᱦᱩᱰᱤᱧ ᱜᱤᱫᱟᱹᱨ ᱦᱚᱸ ᱢᱮᱱᱟᱭᱟ᱾ ᱛᱟᱭᱚᱢ ᱛᱮ ᱩᱱᱤ ᱫᱚ ᱯᱨᱚᱥᱟᱥᱚᱱ ᱨᱮᱱ ᱦᱚᱲ ᱠᱚᱭ ᱵᱟᱲᱟᱭ ᱦᱚᱪᱚ ᱠᱮᱫ ᱠᱚᱣᱟ᱾ ᱯᱨᱚᱥᱟᱥᱚᱱ ᱨᱮᱱ ᱦᱚᱲ ᱚᱱᱟ ᱴᱚᱞᱟ ᱨᱮ ᱦᱮᱡ ᱠᱟᱛᱮ ᱟᱹᱰᱤ ᱜᱷᱟᱹᱲᱤ ᱵᱩᱡᱷᱟᱹᱣ ᱨᱮᱭᱟᱜ ᱠᱚ ᱠᱩᱨᱩᱢᱩᱴᱩ ᱞᱮᱫᱟ, ᱢᱮᱱᱠᱷᱟᱱ ᱵᱟᱝ ᱛᱮ ᱠᱟᱹᱢᱤ ᱵᱟᱝ ᱦᱩᱭ ᱞᱮᱱᱟ᱾ ᱚᱱᱟ ᱛᱟᱭᱚᱢ ᱵᱚᱱ ᱧᱮᱞ ᱞᱮᱜᱮ ᱪᱮᱫ ᱪᱤᱠᱟᱹᱭᱮᱱᱟ᱾ মিথ্যা সত্যি প্রশ্ন নয়। না, না, এটা তো খবরে কি বলেছে আমার জানা দরকার নেই। আচ্ছা, বেশ, ঠিক আছে। আচ্ছা, কি সমস্যা হয়েছে? আপনাদের সমস্যাটা কি আছে? কোথায়? গোটা ভারতবর্ষে 2 লক্ষ, 10 লক্ষ রয়েছে। উনি বাড়ির মালিক, অ্যাকচুয়ালি মানে ভাড়া ওঠাবার জন্য ওনাকে বলছে। কখনো না, কখনো না, এই কথা বলে না, এই জীবন দা। সমস্যাটা কি আছে আপনার? আমাকে বলুন। হ্যাঁ, এই যে শুনুন, ঠিক আছে, আপনি বললেন তো খবরের, আমি খবরটা খবরটা বাদ দিন, আপনার সমস্যা, প্রেজেন্ট সমস্যাটা কি আছে? শেষ করতে দিন, শেষ করতে দিন। কি সমস্যা আছে বলুন। সমস্যা হচ্ছে ওটাই যে যেখান থেকে উনি এসছেন, সেখানে পজিটিভ আছে, তো ওনার মেবি পজিটিভ। আরামবাগে পজিটিভ জানেন কত সংখ্যা? আমি জানি না সেটা, সেটা আমি তো কোনো সোর্স নেই। এটাই তো, কোনো সোর্স, আমি তো টিভি পজিটিভ বলি, আপনার পুলিশ, আমি কথা বলি, দাঁড়ান, দাঁড়ান। পুলিশের কাছে পজিটিভ কতগুলো আছে না আছে হসপিটাল জানে আর পুলিশ জানে। আপনাদের কাছে কোনো তথ্য নেই। আমি এই কারণে ওনাকে প্রশ্ন করেছি, 19 জনের খবরে দেখেছে, কতটা সত্যি মিথ্যা আপনাদের কাছে কোনো তথ্য নেই। যতটা তথ্য আছে পুলিশের কাছে আর এর কাছে, হসপিটালের কাছে। এখন সমস্যা হচ্ছে আপনার কোনো অভিযোগ থাকলে, আপনার কোনো সমস্যা হলে আপনি কোথায় যাবেন? থানায় যাবেন। ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱫᱮᱥ ᱵᱤᱫᱮᱥ ᱨᱮᱱᱟᱜ ᱡᱩᱫᱟᱹ ᱡᱩᱫᱟᱹ ᱠᱷᱚᱵᱚᱨ ᱠᱚ ᱟᱛᱮ ᱥᱟᱱᱛᱟᱞᱤ ᱱᱤᱭᱩᱡᱽ ᱪᱮᱱᱮᱞ ᱟᱯᱮ ᱥᱟᱢᱟᱝ ᱨᱮ ᱥᱚᱫᱚᱨᱚᱜᱼᱟ᱾ ᱟᱨ ᱠᱷᱚᱵᱚᱨ ᱨᱮᱱᱟᱜ ᱯᱩᱭᱞᱩ ᱟᱯᱰᱮᱴ ᱧᱟᱢ ᱞᱟᱹᱜᱤᱫ ᱥᱟᱵᱥᱠᱨᱟᱭᱤᱵ ᱥᱟᱶᱛᱮ ᱵᱮᱞ ᱟᱭᱠᱚᱱ ᱴᱤᱯᱟᱹᱣ ᱟᱞᱚᱵᱚᱱ ᱦᱤᱲᱤᱧ ᱢᱟ᱾ ᱢᱟ ᱮᱱᱠᱷᱟᱱ ᱥᱟᱸᱜᱮ ᱵᱚᱱ ᱛᱟᱦᱮᱱ ᱢᱟ, ᱡᱩᱢᱤᱫ ᱵᱚᱱ ᱛᱟᱦᱮᱱ ᱢᱟ᱾ ᱡᱚᱦᱟᱨ᱾